ᱥᱟᱱᱟᱢ ᱠᱚᱜᱮ ᱡᱚᱦᱟᱨ᱾ ᱛᱮᱦᱮᱧ ᱫᱚ ᱯᱟᱹᱨᱥᱤ ᱤᱛᱩᱱ ᱯᱩᱛᱷᱤ ᱠᱷᱚᱱ ᱟᱨ ᱢᱤᱫᱴᱟᱝ ᱥᱟᱛᱟᱢ ᱵᱚᱱ ᱧᱮᱞᱟ᱾ ᱱᱚᱣᱟ ᱯᱟᱹᱨᱥᱤ ᱤᱛᱩᱱ ᱯᱩᱛᱷᱤ ᱨᱮᱱᱟᱜ ᱫᱚ ᱮᱛᱚᱦᱚᱵ ᱥᱟᱛᱟᱢ ᱞᱟᱦᱟᱛᱮ ᱢᱤᱫᱴᱟᱝ ᱤᱧ ᱞᱟᱹᱭ ᱞᱮᱫ ᱛᱟᱦᱮᱱᱟ᱾ ᱛᱮᱦᱮᱧ ᱫᱚ ᱯᱟᱹᱨᱥᱤ ᱤᱛᱩᱱ ᱯᱩᱛᱷᱤ ᱠᱷᱚᱱ ᱫᱚᱥᱟᱨ ᱥᱟᱛᱟᱢ ᱵᱚᱱ ᱧᱮᱞᱟ᱾ ᱱᱚᱣᱟ ᱫᱚ ᱢᱤᱫᱴᱟᱝ ᱠᱚᱱᱚᱲ ᱠᱟᱱᱟ ᱟᱨ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱨᱮᱰᱤᱭᱳ᱾ ᱟᱫᱚ ᱱᱚᱣᱟ ᱯᱟᱲᱦᱟᱣ ᱞᱟᱦᱟ ᱨᱮᱵᱚᱱ ᱵᱟᱰᱟᱭᱟ, ᱱᱚᱣᱟ ᱯᱟᱹᱨᱥᱤ ᱤᱛᱩᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱟᱨ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱟᱥ ᱨᱮᱦᱚᱸ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱱᱚᱣᱟ ᱥᱟᱛᱟᱢ ᱵᱚᱱ ᱟᱸᱡᱚᱢᱟ, ᱚᱱᱟ ᱦᱩᱭᱩᱜ ᱠᱟᱱᱟ ᱨᱮᱰᱤᱭᱳ᱾ ᱮᱛᱚᱦᱚᱵ ᱠᱷᱚᱫ ᱨᱮ ᱚᱞ ᱟᱠᱟᱱᱟ, ᱨᱮᱰᱤᱭᱳ ᱠᱚ ᱢᱮᱛᱟᱜ ᱱᱚᱣᱟ ᱵᱟᱠᱚᱥ ᱞᱮᱠᱟᱱ ᱠᱚᱲ, ᱛᱟᱠᱮᱨ ᱚᱪᱚᱭᱟᱭ ᱟᱹᱰᱤ ᱥᱟᱺᱜᱤᱧ ᱨᱮᱭᱟᱜ ᱨᱚᱲ᱾ ᱮᱴᱟᱜ ᱠᱚᱲ ᱥᱟᱶ ᱛᱟᱨ ᱪᱮ ᱟᱨ ᱡᱟᱦᱟᱱᱟᱜ ᱠᱚᱛᱮ ᱡᱚᱲᱟᱣ ᱵᱟᱹᱱᱩᱜ ᱟᱱ ᱱᱚᱣᱟ, ᱤᱱᱟᱹ ᱥᱩᱢᱩᱝ ᱜᱮ᱾ ᱫᱤᱞᱞᱤ, ᱠᱚᱞᱠᱟᱛᱟ, ᱢᱟᱨᱟᱝ ᱢᱟᱨᱟᱝ ᱥᱚᱦᱚᱨ ᱠᱚᱨᱮ ᱱᱚᱣᱟ ᱨᱮᱱᱟᱜ ᱴᱮᱥᱚᱱ ᱢᱮᱱᱟᱜ, ᱦᱚᱲ ᱠᱚ ᱨᱚᱲ ᱚᱸᱰᱮ᱾ ᱡᱟᱦᱟᱸᱭ ᱴᱷᱮᱱ ᱜᱮ ᱱᱚᱣᱟ ᱠᱚᱲ ᱢᱮᱱᱟᱜ, ᱩᱱᱤ ᱫᱚ ᱚᱱᱟ ᱨᱚᱲ ᱠᱚ ᱥᱚᱸᱜᱮ ᱟᱸᱡᱚᱢ ᱱᱚᱣᱟ ᱠᱚᱲ ᱠᱷᱚᱱ᱾ ᱟᱹᱰᱤ ᱡᱩᱫᱟᱹ ᱜᱮ ᱱᱚᱣᱟ ᱠᱚᱲ ᱵᱮᱱᱟᱣ ᱟᱠᱟᱱ, ᱦᱟᱦᱟᱲᱟ ᱜᱮ ᱟᱹᱭᱠᱟᱹᱜ ᱠᱟᱱ ᱱᱚᱣᱟ ᱩᱭᱦᱟᱹᱨ ᱞᱮᱠᱷᱟᱱ᱾ ᱮᱱᱛᱮ ᱩᱱ ᱥᱟᱺᱜᱤᱧ ᱨᱮᱭᱟᱜ ᱨᱚᱲᱮ ᱟᱲᱟᱝ ᱚᱪᱚᱭ, ᱠᱟᱹᱴᱤᱡ ᱦᱚᱸ ᱵᱟᱭ ᱟᱫ ᱚᱪᱚᱭ, ᱤᱱᱠᱟᱹ ᱜᱮᱭ ᱨᱚᱲ᱾ ᱤᱠᱷᱟᱹᱱ ᱦᱟᱦᱟᱲᱟᱜ ᱨᱮᱱᱟᱜ ᱠᱟᱛᱷᱟ ᱫᱚ ᱵᱟᱝ ᱠᱟᱱ, ᱟᱵᱚᱨᱮ ᱡᱚᱲᱟᱣ ᱠᱚ ᱵᱟᱹᱱᱩᱜ, ᱮᱱᱦᱚᱸ ᱵᱚ ᱟᱯᱟᱱᱡᱚᱢ᱾ ᱚᱱᱠᱟ ᱜᱮ ᱱᱚᱣᱟ ᱨᱮᱦᱚᱸ ᱢᱮᱱᱮᱠ ᱠᱚᱲ ᱛᱮᱫᱚ ᱛᱟᱠᱮᱨ ᱨᱟᱠᱟᱵ ᱠᱟᱱ ᱥᱟᱺᱜᱤᱧ ᱥᱟᱺᱜᱤᱧ ᱨᱮᱭᱟᱜ ᱨᱚᱲ᱾ ᱱᱚᱣᱟ ᱱᱚᱰᱮ ᱟᱸᱡᱚᱢ ᱥᱟᱸᱜᱮ ᱠᱮᱜᱼᱟ ᱵᱚᱱ ᱨᱮᱰᱤᱭᱳ, ᱡᱟᱦᱟᱸ ᱫᱚ ᱯᱟᱹᱨᱥᱤ ᱤᱛᱩᱱ ᱯᱩᱛᱷᱤ ᱨᱮᱱᱟᱜ ᱢᱤᱫ ᱥᱟᱛᱟᱢ ᱠᱟᱱᱟ᱾ ᱤᱱᱟᱹ ᱛᱟᱭᱚᱢ ᱟᱨ ᱢᱤᱫᱴᱟᱝ ᱥᱟᱛᱟᱢ ᱵᱚᱱ ᱧᱮᱞᱟ ᱯᱟᱹᱨᱥᱤ ᱤᱛᱩᱱ ᱠᱷᱚᱱ, ᱚᱱᱟ ᱫᱚ ᱦᱩᱭᱩᱜ ᱠᱟᱱᱟ ᱱᱟᱣᱟ ᱥᱮᱨᱢᱟ᱾ ᱱᱚᱣᱟ ᱦᱚᱸ ᱢᱤᱫᱴᱟᱝ ᱠᱚᱱᱚᱲ ᱜᱮ ᱠᱟᱱᱟ᱾ ᱫᱮᱞᱟ ᱮᱱᱠᱷᱟᱱ ᱚᱱᱟ ᱵᱚᱱ ᱧᱮᱞ ᱥᱟᱸᱜᱮᱭᱟ᱾ ᱢᱟᱨᱮ ᱥᱮᱨᱢᱟ ᱱᱟᱣᱟ ᱛᱮᱜᱮ ᱯᱟᱨᱚᱢ ᱪᱟᱞᱟᱣ ᱟᱠᱟᱱ, ᱱᱟᱣᱟ ᱥᱮᱨᱢᱟ ᱨᱟᱹᱥᱠᱟᱹ ᱜᱮ ᱟᱨᱦᱚᱸ ᱡᱚᱦᱚᱱ ᱟᱠᱟᱱ᱾ ᱡᱤᱣᱤ ᱦᱚᱲᱢᱚ ᱨᱮᱦᱚᱸ ᱱᱤᱛᱚᱝ ᱱᱟᱣᱟ ᱜᱮ ᱟᱹᱭᱠᱟᱹᱜ ᱠᱟᱱ᱾ ᱚᱛ ᱥᱮᱨᱢᱟ ᱥᱟᱱᱟᱢ ᱯᱟᱲᱟ ᱱᱟᱣᱟ ᱜᱮ ᱧᱮᱞᱚᱜ ᱠᱟᱱ᱾ ᱵᱤᱨ ᱵᱩᱨᱩ ᱴᱟᱺᱰᱤ ᱴᱤᱠᱚᱨ ᱟᱹᱛᱩ ᱫᱤᱥᱚᱢ ᱥᱟᱱᱟᱢ ᱱᱟᱣᱟ ᱥᱮᱨᱢᱟ ᱨᱮᱱᱟᱜ ᱚᱨᱛᱮ ᱱᱟᱣᱟ ᱟᱹᱨᱩᱣᱟᱠᱟᱱ, ᱫᱟᱨᱮ ᱞᱟᱨᱮ ᱠᱚᱨᱮ ᱱᱟᱣᱟ ᱥᱟᱠᱟᱢ ᱥᱟᱜᱮᱱ ᱟᱠᱟᱱ, ᱡᱚ ᱵᱟᱦᱟ ᱠᱚᱦᱚᱸ ᱱᱟᱣᱟ ᱜᱮ ᱥᱟᱵ ᱨᱩᱣᱟᱹᱲᱚᱜ ᱠᱟᱱ᱾ ᱦᱚᱲ ᱠᱚ, ᱡᱟᱱᱣᱟ ᱠᱚ ᱟᱨ ᱚᱲᱮ ᱪᱮᱬᱮ ᱠᱚᱦᱚᱸ ᱱᱟᱣᱟ ᱥᱮᱨᱢᱟ ᱨᱮᱱᱟᱝ ᱚᱨᱛᱮ ᱦᱟᱹᱯᱤᱫ ᱵᱟᱹᱱᱩᱜ ᱠᱚ᱾ ᱱᱟᱣᱟ ᱥᱮᱨᱢᱟ ᱞᱟᱹᱜᱤᱫ ᱛᱮᱢᱟ ᱠᱟᱹᱢᱤ ᱦᱚᱸ ᱱᱟᱣᱟ ᱜᱮ ᱡᱚᱛᱚ ᱜᱮᱠᱚ ᱞᱟᱲᱟᱣ ᱟᱠᱟᱱ᱾ ᱚᱱᱟ ᱞᱟᱹᱜᱤᱫ ᱛᱮᱜᱮ ᱴᱟᱺᱰᱤ ᱨᱮ ᱚᱲᱮ ᱪᱮᱬᱮ ᱠᱚ ᱟᱹᱯᱷᱤᱨ ᱵᱟᱲᱟᱭ ᱠᱟᱱ᱾ ᱱᱟᱣᱟ ᱥᱮᱨᱢᱟ ᱡᱚᱠᱷᱟ ᱱᱟᱣᱟ ᱛᱩᱠᱟᱹᱛᱮ ᱡᱚᱝ ᱞᱟᱜᱟᱱ, ᱵᱤᱨ ᱵᱩᱨᱩ ᱨᱮᱦᱚᱸ ᱡᱤᱞ ᱟᱨ ᱠᱩᱞ ᱵᱟᱱᱟ ᱮᱢᱟᱱ ᱱᱟᱣᱟ ᱟᱭᱛᱟᱨ ᱧᱟᱢ ᱞᱟᱹᱜᱤᱫ ᱠᱚ ᱧᱤᱨ ᱦᱚᱧᱚᱨ ᱵᱟᱲᱟᱭ ᱠᱟᱱ᱾ ᱟᱹᱛᱩ ᱫᱤᱥᱚᱢ ᱨᱮᱦᱚᱸ ᱦᱚᱲ ᱠᱚ ᱦᱚᱨᱚ ᱵᱚᱨᱚ ᱟᱠᱟᱱ᱾ ᱱᱟᱣᱟ ᱫᱟᱨᱮ ᱛᱩᱞᱩᱡ ᱱᱟᱣᱟ ᱠᱟᱹᱢᱤ ᱠᱚ ᱥᱟᱵ ᱟᱠᱟᱱ᱾ ᱚᱠᱚᱭ ᱫᱚ ᱱᱟᱦᱮᱞᱮ ᱞᱟᱹᱜᱤᱫ, ᱚᱠᱚᱭ ᱫᱚ ᱠᱟᱬᱮᱵᱟ, ᱚᱠᱚᱭ ᱫᱚ ᱚᱲᱟᱜ ᱮ ᱡᱩᱛᱮᱫ, ᱚᱠᱚᱭ ᱫᱚ ᱵᱟᱹᱫᱽ ᱵᱟᱹᱭᱦᱟᱹᱲ᱾ ᱟᱵᱚ ᱦᱚᱸ ᱱᱚᱜᱼᱚᱭ ᱱᱚᱣᱟ ᱱᱟᱣᱟ ᱥᱮᱨᱢᱟ ᱨᱮᱱᱟᱝ ᱱᱟᱣᱟ ᱜᱮ ᱱᱚᱣᱟ ᱯᱚᱛᱚᱵ ᱵᱚ ᱧᱟᱢ ᱡᱩᱛ ᱟᱠᱟᱣᱟᱱ᱾ ᱟᱹᱰᱤ ᱪᱮᱦᱨᱟ ᱜᱮᱪᱚ ᱱᱚᱣᱟ ᱯᱚᱛᱚᱵ ᱢᱟ ᱧᱮᱞᱚᱜ ᱠᱟᱱ᱾ ᱱᱟᱣᱟ ᱨᱮᱭᱟᱜ ᱨᱚᱲ ᱠᱚᱦᱚᱸ ᱥᱚᱲᱚᱢ ᱜᱮ ᱟᱹᱭᱠᱟᱹᱜ ᱠᱟᱱ᱾ ᱦᱚᱲ ᱠᱚ ᱞᱮᱠᱟᱜᱮ ᱟᱵᱚ ᱦᱚᱸ ᱫᱮᱵᱚ ᱞᱚᱜᱚᱱᱚᱜᱼᱟ, ᱱᱚᱣᱟ ᱱᱟᱣᱟ ᱯᱚᱛᱚᱵ ᱫᱚᱵᱚ ᱯᱟᱲᱦᱟᱣ ᱤᱫᱤ ᱜᱚᱫᱟ᱾ ᱟᱭᱢᱟ ᱢᱟᱨᱮ ᱚᱨᱮ ᱨᱚᱲ ᱠᱚ ᱱᱚᱣᱟ ᱨᱮ ᱢᱮᱱᱟᱜᱼᱟ, ᱠᱟᱛᱷᱟ ᱠᱚ ᱥᱟᱶ ᱚᱱᱟ ᱠᱚᱵᱚ ᱪᱮᱫ ᱤᱫᱤ ᱡᱚᱝᱟ᱾ ᱠᱟᱹᱢᱤᱭᱟᱵᱚᱱ, ᱫᱟᱬᱟᱱᱟᱵᱚᱱ, ᱮᱱᱮᱡ ᱩᱱᱩᱡ ᱟᱵᱚᱱ, ᱱᱚᱣᱟ ᱨᱮᱭᱟᱜ ᱠᱟᱛᱷᱟ ᱜᱮᱵᱚ ᱩᱭᱦᱟᱹᱨ ᱵᱟᱲᱟ ᱡᱚᱝ᱾ ᱱᱮᱥᱛᱮ ᱱᱚᱣᱟ ᱯᱚᱛᱚᱵ ᱵᱚ ᱯᱟᱲᱦᱟᱣ ᱞᱮᱴᱮᱡ ᱞᱮᱠᱷᱟᱱ ᱠᱟᱞᱚᱢ ᱛᱮᱫᱚ ᱟᱨᱦᱚᱸ ᱮᱴᱟᱜ ᱯᱚᱛᱚᱵ ᱵᱚ ᱯᱟᱲᱦᱟᱣᱟ᱾ ᱢᱮᱱᱮᱫ ᱠᱚ, ᱟᱵᱚ ᱡᱟᱦᱟᱸ ᱠᱚᱱᱚᱲ ᱵᱚᱱ ᱯᱟᱲᱦᱟᱣ ᱠᱮᱜᱼᱟ ᱱᱟᱣᱟ ᱥᱮᱨᱢᱟ, ᱚᱱᱟ ᱨᱮᱱᱟᱜ ᱛᱤᱱᱟᱹᱝ ᱜᱟᱱ ᱟᱸᱴ ᱟᱹᱲᱟᱹ ᱠᱚᱨᱮᱱᱟᱜ ᱢᱮᱱᱮᱫ ᱱᱚᱰᱮ ᱵᱚᱱ ᱧᱮᱞᱟ᱾ ᱚᱱᱟ ᱠᱚᱫᱚ ᱦᱩᱭᱩᱜ ᱠᱟᱱᱟ ᱚᱨᱛᱮ, ᱚᱨᱥᱚᱝ ᱛᱮ, ᱯᱨᱚᱵᱷᱟᱵᱽ ᱛᱮ, ᱡᱟᱱᱣᱟ, ᱡᱟᱱᱣᱟᱨ, ᱡᱟᱱᱟᱢ ᱥᱩᱢᱩᱝ ᱟᱠᱟᱱ ᱠᱚ, ᱢᱟᱱᱣᱟ ᱠᱚ, ᱢᱟᱹᱱᱟᱱ ᱠᱚ, ᱚᱲᱮ ᱪᱮᱬᱮ ᱠᱚᱜᱮ, ᱟᱹᱯᱷᱤᱨ, ᱠᱷᱮᱧᱪᱮᱨ ᱟᱛᱮ ᱩᱰᱟᱹᱣ, ᱛᱟᱹᱭ, ᱛᱮᱭᱟᱨ, ᱵᱮᱱᱟᱣ, ᱧᱤᱨ ᱦᱚᱧᱚᱨ, ᱫᱟᱹᱲ ᱵᱟᱲᱟᱭ, ᱢᱟᱨᱮ ᱚᱨᱮ ᱨᱚᱲ, ᱢᱟᱨᱮ ᱵᱟᱹᱰᱨᱟᱹ ᱟᱠᱟᱱ ᱨᱚᱲ, ᱞᱮᱴᱮᱡ, ᱞᱚᱴᱚᱜ᱾ ᱢᱟ ᱮᱱᱠᱷᱟᱱ ᱛᱮᱦᱮᱧ ᱱᱚᱰᱮ ᱯᱟᱹᱨᱥᱤ ᱤᱛᱩᱱ ᱯᱩᱛᱷᱤ ᱠᱷᱚᱱ ᱵᱟᱨᱭᱟ ᱠᱚᱱᱚᱲᱤᱧ ᱯᱟᱲᱦᱟᱣ ᱟᱸᱡᱚᱢᱟᱫ ᱵᱚᱱᱟ᱾ ᱟᱨ ᱱᱤᱭᱟᱹ ᱛᱟᱭᱚᱢ ᱟᱨᱦᱚᱸ ᱱᱚᱣᱟ ᱯᱩᱛᱷᱤ ᱨᱮ ᱡᱟᱦᱟᱸ ᱜᱮ ᱢᱮᱱᱟᱜᱼᱟ, ᱚᱱᱟ ᱠᱚᱦᱚᱸ ᱢᱤᱢᱤᱫᱴᱟᱝ ᱛᱮᱵᱚᱱ ᱧᱮᱞ ᱥᱟᱸᱜᱮᱭᱟ᱾ ᱟᱯᱮ ᱡᱟᱦᱟᱸᱭ ᱯᱟᱹᱴᱷᱩᱣᱟᱹ ᱠᱚ ᱱᱚᱣᱟ ᱠᱚ ᱟᱸᱡᱚᱢ ᱠᱟᱛᱮ, ᱯᱟᱲᱦᱟᱣ ᱠᱟᱛᱮ ᱜᱚᱲᱚ ᱯᱮ ᱧᱟᱢᱮᱜᱼᱟ, ᱟᱨ ᱡᱟᱦᱟᱸᱭ ᱠᱚ ᱱᱚᱣᱟ ᱪᱮᱱᱮᱞ ᱫᱷᱟᱹᱵᱤᱡ ᱵᱟᱝ ᱠᱚ ᱥᱮᱴᱮᱨ ᱟᱠᱟᱱᱟ, ᱩᱱᱠᱩ ᱠᱚᱴᱷᱮᱱ ᱦᱚᱸ ᱱᱚᱣᱟ ᱵᱷᱤᱰᱤᱭᱳ ᱥᱮᱭᱟᱨ ᱠᱟᱜ ᱛᱟᱵᱚᱱ ᱯᱮ᱾ ᱟᱨ ᱡᱟᱦᱟᱱᱟᱜ ᱠᱚ ᱞᱟᱹᱭ ᱛᱮᱱᱟᱜ ᱛᱟᱦᱮᱱ ᱠᱷᱟᱱ ᱫᱚ ᱚᱞ ᱠᱟᱛᱮ ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱡᱩᱫᱤ ᱯᱮ ᱱᱟᱣᱟ ᱜᱮᱭᱟ, ᱮᱱᱠᱷᱟᱱ ᱫᱚ ᱥᱟᱵᱥᱠᱨᱟᱭᱤᱵ ᱠᱟᱜ ᱛᱟᱵᱚ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾